ᱚᱠᱛᱚ ᱠᱚ ᱵᱟᱝ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱦᱚᱸ, ᱦᱟᱯᱮ, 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 ᱢᱤᱫᱴᱟᱝ ᱠᱟᱛᱷᱟ᱾ ᱟᱵᱚ ᱟᱹᱛᱩ ᱫᱤᱥᱚᱢ ᱨᱮᱱᱟᱜ ᱵᱷᱤᱰᱤᱭᱳ ᱧᱮᱞ ᱢᱟᱲᱟᱝ ᱨᱮ ᱢᱤᱫᱴᱟᱝ ᱦᱩᱰᱤᱧ ᱫᱷᱟᱨᱟ ᱵᱷᱤᱰᱤᱭᱳ ᱠᱞᱤᱯ, ᱵᱷᱩᱵᱽᱱᱮᱥᱚᱨ ᱤᱧ ᱛᱟᱦᱮᱸ ᱞᱮᱱ ᱚᱠᱛᱚ ᱡᱮᱛᱮ ᱵᱮᱲᱮ ᱟᱞᱮ ᱯᱩᱨᱤ ᱥᱚᱢᱩᱫᱨᱚ ᱨᱮᱞᱮ ᱪᱟᱞᱟᱣ ᱞᱮᱱ ᱛᱟᱦᱮᱸᱫ, ᱩᱱ ᱡᱚᱠᱷᱟᱜ ᱡᱮᱛᱮ ᱵᱷᱤᱰᱤᱭᱳ ᱜᱤᱧ ᱟᱲᱟᱜ ᱠᱮᱜᱼᱟ, ᱠᱤᱱᱛᱩ ᱢᱤᱫᱴᱟᱝ ᱵᱷᱤᱰᱤᱭᱳ ᱠᱞᱤᱯ ᱛᱟᱦᱮᱸ ᱠᱟᱱᱟ, ᱚᱱᱟ ᱫᱚ ᱵᱟᱹᱧ ᱟᱲᱟᱜ ᱞᱮᱫ ᱛᱟᱦᱮᱸᱫ᱾ ᱚᱱᱟ ᱜᱮ ᱛᱟᱵᱚᱱ ᱧᱮᱞ ᱧᱚᱜ ᱞᱮᱜᱮ ᱵᱚᱱ᱾ ᱪᱚᱞᱚ᱾ ᱩᱱᱤ ᱫᱚ, ᱩᱱᱤ ᱫᱚ᱾ ᱱᱩ ᱱᱚᱰᱮ, ᱱᱩ ᱱᱚᱰᱮ, ᱱᱩ ᱱᱚᱰᱮ᱾ ᱜᱚᱡ ᱠᱮᱫᱟ, ᱜᱚᱡ ᱠᱮᱫᱟ, ᱟᱲᱟᱜ ᱢᱮ, ᱦᱟᱯᱮ, ᱦᱟᱯᱮ᱾ ᱱᱩᱭ, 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 ᱱᱩᱭ ᱞᱮ ᱥᱟᱵ ᱠᱟᱫᱮ᱾ ᱜᱚᱡ ᱩᱛᱟᱹᱨ ᱠᱮᱫᱮ᱾ ᱵᱟᱝ, ᱱᱩᱭ ᱫᱚ ᱚᱱᱠᱟ ᱜᱮ ᱧᱮᱞᱚᱜ ᱠᱟᱱᱟᱭ᱾ ᱥᱟᱵᱮᱢ᱾ ᱤᱫᱤᱭᱮᱭᱟ ᱵᱚᱱ᱾ ᱥᱟᱵᱮᱢ, ᱥᱟᱵᱮᱢ᱾ ᱦᱟᱯᱮ᱾ ᱥᱟᱵᱮᱢ, ᱰᱟᱴᱟ ᱛᱮ ᱥᱟᱵ᱾ ᱦᱟᱱᱮ ᱛᱟᱭ ᱢᱮᱫ ᱛᱟᱭ ᱛᱤᱱᱟᱹᱜ ᱢᱟᱨᱟᱝ ᱢᱟᱨᱟᱝ᱾ ᱤᱧᱤᱧ ᱦᱟᱱᱮ ᱯᱚᱥᱟᱜ ᱠᱮᱫᱟ ᱱᱚᱰᱮ, ᱞᱤᱱ ᱯᱚᱥᱟᱜ, ᱢᱚᱴᱟ ᱵᱟᱡᱟᱣ ᱠᱤᱫᱤᱧ᱾ ᱯᱚᱥᱟᱜ, ᱭᱟ᱾ ᱥᱟᱵ ᱠᱟᱜ ᱯᱮ᱾ ᱚᱱᱛᱮ, ᱚᱱᱛᱮ ᱢᱩᱴᱷᱮ ᱟᱞᱚᱢ ᱪᱟᱞᱟᱜᱼᱟ᱾ ᱟᱨᱦᱚᱸ ᱱᱚᱛᱮ ᱱᱮ᱾ ᱥᱟᱭᱤᱰ᱾ ᱱᱩᱭ ᱱᱤᱡ ᱠᱷᱚᱲᱟ ᱟᱞᱮ ᱵᱟᱹᱵᱩᱭ ᱥᱚᱵᱟᱨᱟ ᱢᱮᱱᱛᱮ, ᱠᱤᱱᱛᱩ ᱵᱟᱝᱟᱜ ᱠᱟᱱᱟᱭ, ᱵᱚᱛᱚᱨᱮᱱᱟᱭ᱾ ᱱᱩᱭ ᱱᱤᱡ ᱠᱚᱲᱟ ᱦᱩᱱᱟᱹᱝ ᱥᱚᱵᱟᱨ ᱠᱮᱭᱟ, ᱵᱚᱛᱚᱨᱮᱱᱟᱭ᱾ ᱮ ᱵᱤᱴᱤ, ᱥᱤᱞᱟᱹᱭ ᱦᱩᱭ ᱠᱟᱜ ᱛᱤᱧᱟᱹ? ᱫᱚᱛᱚᱣᱟ? ᱦᱳᱭ᱾ ᱦᱳᱭ, ᱥᱤᱞᱟᱹᱭ ᱦᱩᱭ ᱠᱟᱹᱧ᱾ ᱟᱫᱚ ᱱᱚᱣᱟ ᱠᱚᱨᱮ ᱚᱲᱮᱡ ᱠᱚ ᱛᱟᱦᱮᱸ ᱠᱟᱱᱟ, ᱚᱠᱟ ᱠᱚ ᱚᱱᱟ ᱵᱮᱥ ᱴᱷᱤᱠ ᱠᱚ ᱚᱱᱟ ᱠᱚ ᱧᱮᱞ ᱦᱳᱭ, ᱠᱟᱛᱮ᱾ ᱱᱚᱜᱼᱚ ᱱᱚᱣᱟ ᱥᱟᱭᱤᱰ ᱛᱮ ᱛᱟᱢ ᱱᱤᱝᱠᱟᱹ ᱛᱮ ᱛᱟᱦᱮᱸ ᱠᱟᱱ ᱛᱟᱦᱮᱸᱫ, ᱟᱨ ᱱᱚᱜᱼᱚ ᱱᱚᱣᱟ ᱱᱤᱝᱠᱟᱹ ᱛᱮ ᱛᱟᱦᱮᱸ ᱠᱟᱱ ᱛᱟᱦᱮᱸᱫ᱾ ᱦᱳᱭ᱾ ᱟᱨ ᱱᱚᱜᱼᱚ ᱱᱚᱝᱠᱟ ᱛᱮ ᱛᱟᱦᱮᱸ ᱠᱟᱱ ᱛᱟᱦᱮᱸᱫ, ᱥᱤᱞᱟᱹᱭ ᱦᱩᱭ ᱠᱟᱹᱧ᱾ ᱦᱳᱭ᱾ ᱟᱫᱚ ᱱᱚᱣᱟ ᱨᱮᱭᱟᱜ ᱫᱚ ᱛᱤᱱᱟᱹᱜ ᱯᱩᱭᱥᱟᱹ ᱦᱟᱸᱜ ᱛᱟᱵᱚᱱᱟ? ᱚᱱᱟ ᱨᱮᱱᱟᱜ ᱫᱚ 20 ᱴᱟᱠᱟ᱾ 20 ᱴᱟᱠᱟ? ᱦᱮᱸ, 20 ᱴᱟᱠᱟ᱾ ᱟᱫᱚ 20 ᱴᱟᱠᱟ᱾ ᱦᱳᱭ᱾ ᱟᱨ ᱱᱚᱜᱼᱚ ᱱᱚᱣᱟ ᱜᱟᱢᱪᱷᱟ ᱠᱚ, ᱱᱚᱜᱼᱚ ᱱᱚᱣᱟ ᱠᱚ ᱚᱲᱮᱡ ᱠᱟᱱ ᱛᱤᱧ ᱫᱚ ᱵᱤᱴᱤ᱾ ᱚᱠᱟᱨᱮ? ᱦᱚᱸᱜᱼᱚ ᱱᱟ ᱛᱟᱞᱟ ᱠᱚᱨᱮ᱾ ᱱᱩᱠᱩ ᱠᱚ ᱥᱤᱞᱟᱹᱭ ᱧᱚᱜ ᱠᱟᱜ ᱛᱤᱧ᱾ ᱦᱳᱭ, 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 ᱦᱳᱭ᱾ ᱱᱚᱣᱟ ᱨᱮᱭᱟᱜ ᱯᱩᱭᱥᱟᱹ ᱫᱚ ᱛᱟᱭᱚᱢ ᱛᱤᱧ ᱮᱢᱟᱢᱟ, ᱦᱟᱱᱟ ᱨᱮᱭᱟᱜ ᱫᱚᱛᱚ ᱨᱮᱭᱟᱜ ᱜᱮ 20 ᱴᱟᱠᱟ᱾ ᱦᱳᱭ, ᱟᱨᱦᱚᱸ ᱤᱧ ᱫᱚ ᱤᱧ ᱵᱟᱵᱟ ᱠᱟᱱᱟ᱾ ᱠᱟᱱᱟ ᱢᱮᱱᱛᱮ 20 ᱴᱟᱠᱟ᱾ ᱦᱚᱸ, ᱦᱚᱸ, ᱦᱳᱭ ᱛᱚᱵᱮ ᱱᱟ᱾ ᱟᱨ ᱡᱟᱦᱟᱸᱭ ᱠᱷᱟᱱ ᱫᱚ 30 ᱴᱟᱠᱟ ᱦᱩᱱᱟᱹᱝ ᱠᱚ ᱤᱫᱤ ᱛᱟᱢᱟ᱾ ᱟᱨ ᱟᱭᱳ ᱞᱟᱹᱜᱤᱫ ᱱᱟᱦᱟᱜ ᱱᱚᱣᱟ ᱫᱚ ᱱᱟᱦᱟᱜ ᱵᱞᱟᱣᱩᱡᱽ ᱠᱚᱯᱲᱟᱧ ᱜᱮᱫ ᱠᱟᱛᱮᱧ ᱫᱚᱦᱚ ᱟᱠᱟᱫ, ᱱᱚᱣᱟ ᱱᱟᱦᱟᱜ ᱤᱧ ᱥᱤᱞᱟᱹᱭᱟ ᱱᱟᱦᱟᱜ᱾ ᱱᱚᱣᱟ ᱚᱠᱟ ᱦᱤᱞᱳᱜ ᱤᱧ ᱠᱚᱢᱯᱞᱤᱴᱟ, ᱤᱱᱟᱹ ᱦᱤᱞᱳᱜ ᱱᱟᱦᱟᱜ ᱤᱧ ᱫᱮᱠᱷᱟᱣ ᱟᱯᱮᱭᱟ ᱟᱭᱳ ᱪᱮᱫ ᱞᱮᱠᱟ ᱵᱞᱟᱣᱩᱡᱽ ᱤᱧ ᱥᱤᱞᱟᱹᱭ ᱠᱟᱫᱟ ᱢᱮᱱᱛᱮ᱾ ᱱᱚᱣᱟ ᱫᱚ ᱟᱹᱰᱤ ᱜᱟᱱᱤᱧ ᱡᱚᱦᱟᱨᱟᱜᱼᱟ᱾ ᱱᱚᱣᱟ ᱫᱚ ᱠᱩᱢᱯᱤ ᱨᱤᱧ ᱫᱚᱦᱚ ᱩᱛᱟᱹᱨᱟ, ᱠᱩᱢᱯᱤ ᱵᱟᱹᱧ ᱠᱤᱨᱤᱧ ᱟᱠᱟᱫᱼᱟ, ᱠᱩᱢᱯᱤ ᱱᱟᱦᱟᱜ ᱤᱧ ᱠᱤᱨᱤᱧᱟ᱾ ᱠᱩᱠᱩᱰᱩᱵᱩᱨ᱾ ᱧᱮᱞᱮᱯᱮ ᱜᱟᱛᱮ ᱠᱚ, ᱟᱞᱮᱭᱟᱜ ᱯᱟᱨᱟᱯᱤᱴ ᱪᱮᱛᱟᱱ ᱨᱮ ᱯᱟᱣᱨᱟᱭ ᱫᱩᱲᱩᱵ ᱟᱠᱟᱱᱟ᱾ ᱵᱟᱥᱟᱜ ᱟᱭ ᱱᱟᱦᱟᱜ ᱡᱟᱦᱟᱸ ᱵᱷᱟᱹᱵᱤᱜ ᱠᱟᱱᱟ ᱱᱚᱸᱰᱮ᱾ ᱵᱤᱞᱤ ᱠᱟᱱ ᱫᱚ ᱚᱱᱮ, ᱚᱱᱟ ᱡᱚᱡᱚᱢᱮ ᱦᱮᱡ ᱟᱠᱟᱱᱟ᱾ ᱱᱚᱸᱰᱮ ᱦᱟᱹᱝᱠᱤᱱ ᱵᱟᱨᱭᱟ ᱡᱩᱢᱲᱤ ᱢᱮᱨᱚᱢ ᱪᱮᱫ ᱞᱮᱠᱟ ᱡᱚᱡᱚᱢ ᱠᱟᱱᱟ ᱠᱤᱱ, ᱰᱤᱰᱤ ᱟᱛᱮ ᱡᱮᱛᱮᱭᱟᱜ ᱠᱤᱱ ᱪᱟᱵᱟ ᱠᱮᱜᱼᱟ᱾ ᱡᱩᱢᱲᱤ ᱢᱮᱨᱚᱢ, ᱪᱮᱫ ᱟᱲᱟᱜ ᱮᱢ ᱥᱤᱫᱮᱜᱼᱟ ᱵᱩᱰᱷᱤ? ᱜᱟᱹᱨᱩᱭ ᱴᱟᱹᱯᱩᱭ ᱜᱟᱹᱨᱩᱱᱰᱤ᱾ ᱚ ᱦᱚᱸ᱾ ᱞᱚᱣᱟ ᱵᱤᱞᱤ ᱪᱮᱫ ᱞᱮᱠᱟ ᱯᱩᱨᱟᱹ ᱵᱤᱞᱤ ᱠᱟᱱᱟ᱾ ᱵᱤᱞᱤ ᱨᱮᱱᱟᱜ ᱢᱟ ᱠᱚ ᱢᱮᱱᱟ, ᱞᱚᱣᱟ ᱵᱤᱞᱤ ᱞᱮᱱᱠᱷᱟᱱ ᱫᱚ ᱫᱟᱜ ᱚᱜᱚᱢ ᱥᱮᱴᱮᱨ ᱪᱟᱵᱟ ᱟᱠᱟᱱᱟ᱾ ᱟᱫᱚ ᱫᱟᱜ ᱜᱮᱛᱚ ᱵᱟᱭ ᱫᱟᱜᱮᱫ ᱛᱟᱵᱚᱱᱟ᱾ ᱫᱟᱜ ᱢᱟ ᱱᱚᱝᱠᱟᱭ ᱫᱟᱜᱮᱫ᱾ ᱱᱚᱜᱼᱚ ᱱᱟ ᱢᱤᱫᱴᱟᱝ ᱰᱟᱹᱨ ᱨᱮ ᱱᱚᱜᱼᱚᱭ ᱱᱤᱡ ᱧᱮᱞ ᱫᱟᱲᱮᱭᱟᱜ ᱠᱟᱱᱟ ᱯᱮ, ᱛᱤᱱᱟᱹᱜ ᱟᱨᱟᱜ ᱜᱮ ᱵᱤᱞᱤ ᱠᱟᱱᱟ᱾ ᱣᱟ, ᱥᱤᱵᱤᱞ ᱜᱮ, ᱦᱮᱸ᱾ ᱮᱱᱟᱝ ᱟᱭᱳ ᱛᱟᱹᱞᱤᱧ ᱦᱩᱲᱩ ᱞᱤᱧ ᱛᱟᱥᱮ ᱞᱟᱜ ᱛᱟᱦᱮᱸᱫ ᱥᱮ, ᱚᱱᱟ ᱦᱩᱲᱩ ᱧᱩᱨ ᱟᱠᱟᱫ ᱞᱤᱧ, ᱟᱫᱚ ᱚᱱᱟ ᱜᱮ ᱦᱟᱞᱟᱝ ᱮᱫᱟᱭ ᱯᱟᱣᱨᱟ᱾ ᱧᱮᱞᱮ᱾ ᱦᱤᱡᱩᱜ ᱢᱮᱥᱮ᱾ ᱦᱟᱹᱱᱤ, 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 ᱦᱟᱹᱱᱤ᱾